ᱥᱟᱱᱟᱢ ᱠᱚ ᱡᱚᱦᱟᱨ ᱜᱮ ᱛᱟᱵᱚᱱ ᱟᱨ ᱥᱟᱹᱜᱩᱱ ᱫᱟᱨᱟᱢ ᱱᱚᱣᱟ ᱵᱞᱚᱜ ᱵᱷᱤᱰᱤᱭᱳ ᱛᱮ᱾ ᱟᱫᱚ ᱟᱯᱮ ᱠᱚ ᱟᱹᱰᱤ ᱟᱹᱰᱤ ᱥᱟᱹᱜᱩᱱ ᱱᱚᱣᱟ ᱵᱷᱤᱰᱤᱭᱳ ᱛᱮ᱾ ᱛᱮᱦᱮᱧ ᱫᱚ ᱦᱩᱭᱩᱜ ᱠᱟᱱᱟ ᱢᱟᱜᱽ ᱵᱚᱸᱜᱟ ᱢᱩᱞᱩᱜ ᱟᱠᱟᱱᱟᱭ ᱟᱨ ᱟᱵᱚ ᱛᱮᱫᱚ ᱦᱩᱭᱩᱜ ᱠᱟᱱᱟ ᱠᱷᱮᱨᱣᱟᱲ ᱱᱟᱣᱟ ᱥᱮᱨᱢᱟ ᱛᱟᱵᱚ᱾ ᱟᱨ ᱤᱝᱨᱟᱡᱤ ᱠᱮᱞᱮᱱᱰᱟᱨ ᱞᱮᱠᱟ ᱛᱮᱫᱚ ᱛᱮᱦᱮᱧ ᱫᱚ ᱦᱩᱭᱩᱜ ᱠᱟᱱᱟ ᱡᱟᱱᱩᱣᱟᱨᱤ 30 ᱛᱟᱹᱨᱤᱠᱷ, 2025 ᱠᱟᱱᱟ᱾ ᱟᱫᱚ ᱥᱟᱱᱟᱢ ᱠᱚᱜᱮ ᱢᱟ ᱠᱷᱮᱨᱣᱟᱲ ᱱᱟᱣᱟ ᱥᱮᱨᱢᱟ ᱥᱟᱹᱜᱩᱱ ᱫᱟᱨᱟᱢ᱾ ᱱᱚᱣᱟ ᱪᱮᱱᱮᱞ ᱯᱟᱦᱴᱟ ᱥᱮᱫ ᱠᱷᱚᱱᱟᱜ ᱤᱧ ᱥᱟᱹᱜᱩᱱ ᱫᱟᱨᱟᱢᱮᱫ ᱯᱮᱭᱟ ᱛᱟᱵᱚ᱾ ᱟᱨ ᱛᱮᱦᱮᱧ ᱫᱚ ᱟᱹᱛᱩ ᱨᱮ ᱠᱷᱮᱨᱣᱟᱲ ᱱᱟᱣᱟ ᱥᱮᱨᱢᱟ ᱵᱚ ᱢᱟᱱᱟᱣᱮᱫᱼᱟ᱾ ᱡᱚᱢ ᱢᱤᱫᱮᱜᱼᱟ ᱵᱚ ᱟᱹᱛᱩ ᱡᱟᱠ ᱦᱚᱲ, ᱫᱮᱞᱟ ᱵᱚ ᱚᱸᱰᱮ ᱜᱮᱵᱚ ᱪᱟᱞᱟᱜᱼᱟ ᱛᱚᱵᱮ᱾ ᱟᱨ ᱚᱱᱟ ᱥᱟᱶᱛᱮ ᱡᱟᱦᱟᱸᱭ ᱠᱚ ᱛᱟᱵᱚ ᱱᱚᱣᱟ ᱵᱷᱤᱰᱤᱭᱳ ᱵᱟᱵᱚ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱠᱟᱜ ᱯᱮ ᱟᱨ ᱪᱮᱱᱮᱞ ᱠᱚ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱱᱩᱠᱩ ᱠᱚ ᱦᱚᱲ ᱠᱚᱠᱚ ᱪᱟᱞᱟᱜ ᱠᱟᱱᱟ ᱵᱟᱹᱭ ᱵᱟᱹᱭ ᱛᱮ᱾ ᱢᱟ ᱫᱩᱲᱩᱵ ᱢᱟ ᱚᱱᱟ ᱠᱚᱨᱮ ᱜᱮ᱾ ᱡᱚᱡᱚᱢ ᱯᱩᱨᱟᱹ ᱥᱟᱹᱨᱫᱤ ᱪᱟᱹᱞᱩ ᱟᱠᱟᱱᱟ᱾ ᱱᱚᱜᱼᱚ ᱱᱚᱰᱮ ᱩᱛᱩ ᱯᱷᱩᱲᱩᱜ ᱛᱟᱵᱚ ᱵᱟᱝ᱾ ᱡᱚᱡᱚᱢ ᱟᱹᱰᱤ ᱡᱳᱨᱥᱳᱨ ᱪᱟᱹᱞᱩ ᱟᱠᱟᱱᱟ᱾ ᱟᱨᱦᱚᱸ ᱟᱹᱣᱨᱤ ᱠᱚ ᱦᱤᱡᱩᱜᱼᱟ, ᱦᱮᱡ ᱡᱟᱣᱨᱟ ᱤᱫᱤᱜ ᱠᱟᱱᱟ ᱠᱚ᱾ ᱱᱩᱠᱩ ᱫᱚ ᱡᱚᱛᱚ ᱦᱚᱲ ᱮᱢ ᱦᱩᱭᱱᱟ ᱱᱚᱣᱟ ᱫᱩᱲᱩᱵ ᱠᱚᱫᱚ? ᱦᱟᱱᱛᱮ ᱠᱚ ᱮᱢ ᱟᱠᱟᱱᱟ ᱪᱮ ᱵᱟᱝ? ᱱᱚᱛᱮ ᱨᱮᱫᱚ ᱠᱷᱚᱴᱟ᱾ ᱱᱚᱛᱮ ᱫᱚ ᱡᱤᱞ ᱠᱚ ᱦᱟᱹᱴᱤᱧ ᱟᱠᱟᱱᱟ᱾ ᱦᱳᱭ᱾ ᱩᱱᱠᱩ ᱠᱚ ᱦᱤᱡᱩᱜ ᱠᱟᱱᱟ, ᱱᱚᱣᱟ ᱱᱚᱝᱠᱟ ᱛᱮ ᱫᱩᱲᱩᱵ ᱠᱟᱱᱟ, ᱱᱚᱛᱮ ᱦᱚᱸ ᱵᱟᱝ ᱠᱟᱱᱟ᱾ ᱛᱟᱞᱟ ᱨᱮ ᱜᱮᱸᱡᱟᱜ ᱠᱷᱟᱱ ᱵᱟᱠᱚ ᱴᱷᱤᱠᱟᱹᱜᱼᱟ, ᱚᱠᱚᱭᱮ ᱮᱢ ᱟᱠᱟᱱᱟ ᱵᱟᱭ ᱮᱢ ᱟᱠᱟᱱᱟ᱾ ᱢᱩᱥᱠᱤᱞ᱾ ᱩᱱᱠᱩ ᱠᱚ ᱟᱨ ᱠᱚ ᱦᱤᱡᱩᱜ ᱠᱟᱱᱟ ᱛᱟᱵᱚ ᱟᱹᱰᱤ ᱥᱟᱸᱜᱮ ᱦᱟᱱᱛᱮ ᱠᱷᱚᱱ᱾ ᱱᱚᱜᱼᱚ ᱱᱚᱝᱠᱟ ᱱᱟᱣᱟ ᱥᱮᱨᱢᱟ ᱢᱟᱜᱽ ᱢᱩᱞᱩᱜ ᱢᱟᱱᱟᱣ ᱦᱩᱭᱩᱜ ᱠᱟᱱᱟ᱾ ᱡᱟᱱᱩᱣᱟᱨᱤ ᱢᱟᱥ 1 ᱛᱟᱹᱨᱤᱠᱷ ᱢᱟ ᱫᱤᱠᱩ ᱠᱚᱣᱟᱜ ᱱᱟᱣᱟ ᱥᱮᱨᱢᱟ ᱠᱟᱱᱟ᱾ ᱚᱱᱟ ᱠᱚᱨᱮ ᱩᱛᱤ ᱥᱩᱛᱤ ᱵᱚ ᱢᱟᱱᱟᱣᱟ᱾ ᱟᱫᱚ ᱴᱷᱟᱹᱣᱠᱟᱹ ᱟᱠᱟᱱᱟ ᱟᱵᱚᱣᱟᱜ ᱱᱟᱣᱟ ᱥᱮᱨᱢᱟ ᱢᱮᱱᱫᱚ ᱢᱟᱜᱽ ᱢᱩᱞᱩᱜ ᱠᱷᱮᱨᱣᱟᱲ ᱠᱚᱣᱟᱜ ᱱᱟᱣᱟ ᱥᱮᱨᱢᱟ ᱦᱚᱸᱵᱚ ᱢᱟᱱᱟᱣᱟ᱾ ᱟᱫᱚ ᱚᱱᱟ ᱤᱫᱤ ᱠᱟᱛᱮ ᱟᱹᱛᱩ ᱡᱟᱠ ᱦᱚᱲ ᱫᱩᱲᱩᱵ ᱢᱤᱫ ᱠᱟᱛᱮ ᱡᱚᱢ ᱨᱮᱭᱟᱜ ᱴᱷᱟᱹᱣᱠᱟᱹ ᱟᱠᱟᱱᱟ᱾ ᱟᱨ ᱫᱷᱤᱱᱟᱹᱝ ᱮᱱᱮᱡ ᱨᱮᱭᱟᱜ ᱯᱨᱳᱜᱨᱟᱢ ᱫᱚ ᱢᱮᱱᱟᱜᱼᱟ ᱪᱮ ᱵᱟᱝᱟ ᱵᱚᱜᱟᱭ ᱵᱟᱹᱵᱩ? ᱦᱚᱸ, ᱢᱮᱱᱟᱜᱼᱟ, ᱮᱱᱮᱡ ᱨᱮᱱᱟᱜ ᱯᱨᱳᱜᱨᱟᱢ ᱢᱮᱱᱟᱜᱼᱟ᱾ ᱫᱷᱤᱱᱟᱹᱝ ᱟᱹᱭᱩᱵ ᱦᱚᱸ ᱞᱟᱜᱽᱬᱮ ᱮᱱᱮᱡ ᱨᱮᱭᱟᱜ ᱯᱨᱳᱜᱨᱟᱢ ᱢᱮᱱᱟᱜᱼᱟ ᱱᱟᱦᱟᱜ᱾ ᱦᱩᱭᱩᱜ ᱠᱷᱟᱱ ᱱᱟᱦᱟᱜ ᱚᱱᱟ ᱥᱟᱶᱛᱮ ᱠᱚ ᱰᱟᱦᱟᱨ ᱮᱱᱮᱡ ᱦᱚᱸ ᱦᱩᱭᱩᱜᱼᱟ, ᱢᱟᱜᱽ ᱵᱚᱸᱜᱟ ᱵᱚᱞᱚᱭᱮᱱ ᱠᱷᱟᱱ ᱰᱟᱦᱟᱨ ᱮᱱᱮᱡ ᱦᱚᱸ ᱦᱩᱭᱩᱜᱼᱟ᱾ ᱠᱚᱠᱚ ᱦᱤᱡᱩᱜ ᱠᱟᱱᱟ ᱟᱨ ᱡᱚᱡᱚᱢ ᱠᱚᱠᱚ ᱡᱚᱡᱚᱢ ᱠᱟᱱᱟ ᱦᱟᱱᱠᱩ ᱛᱚᱨᱟ᱾ ᱟᱨ ᱱᱚᱜᱼᱚ ᱱᱚᱣᱟ ᱜᱚᱰᱟ ᱨᱮ ᱡᱟᱦᱟᱸ ᱵᱚ ᱡᱚᱢᱮᱜᱼᱟ, ᱱᱚᱰᱮ ᱜᱮ ᱱᱟᱦᱟᱜ ᱥᱯᱳᱨᱴᱥ ᱫᱚ ᱦᱩᱭ ᱞᱮᱱᱟ ᱛᱟᱵᱚ, ᱧᱮᱞ ᱢᱟ ᱱᱚᱜᱼᱚᱭ᱾ ᱪᱚᱱᱫᱚᱱ, ᱦᱤᱡᱩᱜ ᱢᱮ᱾ ᱦᱤᱡᱩᱜ ᱢᱮ᱾ ᱚᱱᱟ ᱱᱚᱛᱮ ᱧᱚᱜ᱾ ᱟᱢᱮᱢ ᱮᱢᱚᱜᱼᱟ? ᱛᱚᱵᱮ ᱚᱱᱛᱮ ᱥᱟᱢᱴᱟᱣ ᱧᱚᱜ ᱢᱮ᱾ ᱟᱨ ᱦᱚᱯᱚᱱ ᱟᱡ ᱠᱚ ᱟᱯᱮ ᱢᱟ ᱥᱟᱵ ᱨᱮᱜᱮ ᱯᱮ ᱛᱟᱦᱮᱱ ᱫᱚ, ᱱᱚᱛᱮ ᱫᱚ ᱡᱚᱛᱚ ᱦᱚᱲ ᱠᱚ ᱥᱟᱴᱟᱣ ᱟᱠᱟᱱᱟ᱾ ᱦᱳᱭ᱾ ᱟᱪᱪᱷᱟ᱾ ᱟᱪᱪᱷᱟ, ᱥᱟᱨ ᱛᱤᱱᱟᱹᱜ? ᱵᱟᱨ ᱦᱚᱲ ᱫᱩᱲᱩᱵ ᱟᱠᱟᱱᱟ᱾ ᱟᱨ ᱱᱤᱛᱚᱜ ᱛᱤᱱᱟᱹᱜ ᱱᱟᱦᱟᱜ? ᱵᱟᱨ ᱦᱚᱲ᱾ ᱮᱢ ᱩᱛᱟᱹᱨ ᱱᱚᱰᱮ ᱛᱚᱵᱮ᱾ ᱟᱨ ᱵᱟᱹᱵᱩ, ᱱᱚᱰᱮ, ᱱᱩᱠᱩ ᱢᱟᱥᱮ ᱱᱚᱰᱮ᱾ ᱱᱚᱰᱮ ᱟᱹᱜᱩ ᱠᱚ ᱛᱤᱱᱟᱹᱜ? ᱟᱯᱮ ᱛᱤᱱᱟᱹᱜ ᱫᱚᱨᱠᱟᱨ ᱱᱚᱰᱮ? ᱟᱨ ᱛᱤᱱᱟᱹᱜ? ᱱᱤᱛᱚᱜ ᱵᱟᱨᱭᱟ᱾ ᱟᱨ ᱵᱟᱹᱦᱩ᱾ ᱫᱟᱫᱟ ᱯᱩᱱᱭᱟᱹ ᱪᱮ, ᱱᱩᱠᱩ ᱫᱟᱫᱟ ᱯᱩᱱᱭᱟᱹ᱾ ᱛᱤᱱᱟᱹᱜ? ᱦᱳᱭ, ᱛᱚ ᱟᱫᱚ, ᱟᱪᱪᱷᱟ, ᱱᱚᱰᱮ ᱵᱟᱨᱭᱟ ᱮᱢ ᱮᱱᱟ ᱵᱟᱝ? ᱱᱚᱰᱮ ᱵᱟᱨᱭᱟ, ᱟᱨ ᱵᱟᱨᱭᱟ ᱢᱟ ᱥᱚᱢᱚᱭ ᱟᱨ ᱤᱭᱟᱹ, ᱟᱨ ᱵᱟᱨᱭᱟ ᱱᱚᱰᱮ᱾ ᱟᱨ ᱵᱟᱨᱭᱟ, ᱟᱨ ᱵᱟᱨᱭᱟ᱾ ᱥᱟᱹᱜᱩᱱ᱾ ᱥᱟᱹᱜᱩᱱ᱾ ᱢᱟᱹᱨ ᱱᱟᱛᱮ, ᱱᱟᱛᱮ ᱛᱟᱵᱚ᱾ ᱮᱭ᱾ ᱳᱭ᱾ ᱮᱯᱚᱴᱮ, ᱮᱯᱚᱴᱮ᱾ ᱮᱭ ᱱᱟᱛᱮ ᱡᱟᱹᱡ ᱛᱟᱵᱚ ᱛᱩᱯᱩ᱾ ᱦᱮᱸ᱾ ᱩᱱᱠᱤᱱ ᱫᱚ ᱦᱤᱡᱩᱜ ᱟᱹᱠᱤᱱ᱾ ᱚᱸᱰᱮ, ᱱᱚᱰᱮ ᱵᱟᱹᱠᱤᱱ ᱦᱮᱡ ᱟᱠᱟᱱ, ᱩᱱᱠᱤᱱ ᱵᱟᱠᱷᱨᱟ ᱯᱮ ᱮᱢ ᱛᱚᱨᱟ ᱠᱟᱜ ᱠᱚᱣᱟ ᱱᱚᱰᱮ᱾ ᱟᱨ ᱢᱤᱫᱴᱮᱡ ᱥᱟᱵ ᱦᱟᱱᱮ ᱢᱤᱫᱴᱮᱡ ᱵᱟᱭ ᱚᱱᱟ ᱤᱭᱟᱹ ᱨᱮᱫᱚ ᱟᱞᱚ ᱛᱟᱦᱮᱱ ᱢᱟ᱾ ᱢᱟᱱᱮ ᱯᱮ ᱦᱚᱲ᱾ ᱮᱱᱠᱷᱟᱱ ᱢᱟ 10 ᱡᱚᱱ ᱦᱩᱭᱩᱜ ᱠᱟᱱᱟ᱾ ᱦᱮᱸ? ᱯᱮ ᱦᱚᱲ ᱟᱠᱚ᱾ ᱮᱠ, ᱫᱩᱭ, ᱛᱤᱱ, ᱪᱟᱨ, ᱯᱟᱸᱪ, ᱪᱷᱚᱭ, ᱥᱟᱛ, ᱟᱴ, ᱱᱚ, 10᱾ ᱚᱸᱰᱮ ᱟᱯᱮ ᱦᱩᱭᱱᱟ ᱪᱮ? ᱚᱸᱰᱮ ᱟᱨ ᱯᱮᱭᱟ ᱮᱢᱟ ᱠᱚᱯᱮ ᱱᱩᱠᱩ ᱮᱢ ᱠᱤᱱ ᱫᱚ᱾ ᱦᱳᱭ, ᱚᱸᱰᱮ ᱫᱚᱦᱚ ᱩᱛᱟᱹᱨ ᱫᱚᱦᱚ ᱩᱛᱟᱹᱨ ᱟᱠᱚ ᱯᱮ ᱚᱱᱟ ᱦᱤᱥᱟᱹᱵ ᱛᱮ᱾ ᱤᱱᱟᱹ ᱫᱚ ᱚᱱᱟ ᱞᱮᱠᱟ᱾ ᱦᱳᱭ, ᱛᱟᱭᱚᱢ ᱛᱮᱫᱚ ᱤᱭᱟᱹᱜᱼᱟ᱾ ᱢᱟ ᱞᱚᱜᱚᱱ ᱫᱩᱲᱩᱵ ᱯᱮ, ᱟᱯᱮ ᱯᱮ ᱛᱟᱭᱚᱢᱚᱜ ᱠᱟᱱᱟ᱾ ᱚᱱᱠᱟ ᱫᱚ ᱵᱟᱭ ᱜᱟᱱᱚᱜᱼᱟ᱾ ᱯᱩᱨᱟᱹ ᱫᱚ ᱟᱞᱚᱯᱮ ᱵᱷᱤᱲᱚᱜ ᱨᱮᱦᱚᱸ᱾ ᱩᱱᱟᱹᱜ ᱫᱚ ᱟᱞᱚᱯᱮ ᱵᱷᱤᱲᱚᱜᱼᱟ᱾ ᱱᱮᱜᱼᱮ ᱱᱤᱭᱟᱹ ᱞᱟᱭᱤᱱ ᱜᱮ, ᱡᱟᱦᱟᱸ ᱪᱟᱞᱟᱜ ᱠᱟᱱᱟ ᱯᱮ ᱤᱱᱟᱹ ᱞᱟᱭᱤᱱ ᱜᱮ᱾